ᱵᱷᱟᱥᱟ, ᱡᱟᱹᱛᱤ, ᱫᱷᱚᱨᱚᱢ ᱨᱮᱭᱟᱜ ᱮ ᱠᱟᱹᱢᱤ ᱠᱟᱱᱟᱭ᱾ ᱟᱨ ᱚᱱᱟ ᱦᱤᱥᱟᱹᱵ ᱛᱮ ᱱᱤᱛᱚᱜ ᱥᱟᱞᱠᱷᱟᱱ ᱢᱩᱨᱢᱩᱣᱟᱜ ᱟᱹᱭᱩᱨ ᱛᱮ ᱟᱞᱮ ᱜᱚᱴᱟ ᱵᱷᱟᱨᱚᱛ ᱨᱮᱞᱮ ᱠᱟᱹᱢᱤ ᱠᱟᱱᱟ᱾ ᱟᱨ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱠᱷᱟᱱ ᱫᱚ ᱟᱹᱛᱩ ᱫᱤᱥᱚᱢ ᱨᱮ ᱢᱟᱹᱡᱷᱤ ᱱᱟᱭᱠᱮ ᱯᱟᱨᱜᱟᱱᱟ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱚ ᱛᱩᱞᱩᱡ ᱛᱮ ᱥᱟᱱᱟᱢ ᱟᱹᱫᱤᱵᱟᱹᱥᱤ ᱛᱟᱞᱟᱨᱮ ᱟᱨ ᱥᱟᱱᱛᱟᱲ ᱛᱟᱞᱟᱨᱮ ᱥᱚᱢᱟᱡᱽ ᱥᱩᱫᱷᱟᱹᱨ ᱫᱚᱨᱠᱟᱨᱟ᱾ ᱡᱟᱦᱟᱸ ᱪᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱢᱮᱱ ᱠᱮᱜᱼᱟ, ᱢᱟᱨᱮ ᱩᱭᱦᱟᱹᱨ ᱢᱟᱨᱮ ᱰᱟᱦᱟᱨ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱵᱷᱳᱴ ᱠᱤᱨᱤᱧ ᱠᱷᱮᱞ ᱢᱚᱦᱤᱞᱟ ᱵᱤᱨᱳᱫᱷᱤ ᱢᱟᱱᱚᱥᱤᱠᱚᱛᱟ᱾ ᱱᱚᱣᱟ ᱢᱟᱨᱮ ᱩᱭᱦᱟᱹᱨ ᱪᱮ ᱢᱟᱨᱮ ᱰᱟᱦᱟᱨ, ᱡᱟᱦᱟᱸ ᱪᱮ ᱥᱚᱝᱵᱤᱫᱷᱟᱱ ᱵᱤᱨᱳᱫᱷ ᱨᱮᱭᱟᱜ ᱠᱟᱛᱷᱟ ᱠᱟᱱᱟ᱾ ᱟᱫᱚ ᱱᱚᱣᱟ ᱠᱚ ᱥᱩᱫᱷᱟᱹᱨ ᱵᱟᱠᱷᱨᱟ ᱟᱹᱰᱤ ᱡᱚᱨᱩᱨ ᱫᱚᱨᱠᱟᱨᱟ᱾ ᱟᱨ ᱱᱟᱣᱟ ᱩᱭᱦᱟᱹᱨ ᱱᱟᱣᱟ ᱰᱟᱦᱟᱨ ᱫᱚ ᱦᱩᱭᱩᱜ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱢᱟᱨᱟᱝ ᱵᱩᱨᱩ ᱟᱨ ᱠᱩᱬᱵᱤ ᱠᱚ ᱛᱩᱞᱩᱡ ᱠᱷᱚᱱ ᱵᱟᱧᱪᱟᱣ ᱞᱟᱹᱜᱤᱫ ᱛᱮ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱟᱹᱛᱩ ᱢᱟᱹᱡᱷᱤ ᱠᱷᱚᱱ ᱮᱦᱚᱵ ᱠᱟᱛᱮ ᱯᱚᱧᱪᱟᱭᱮᱛ ᱯᱟᱨᱜᱟᱱᱟ, ᱵᱞᱚᱠ ᱯᱟᱨᱜᱟᱱᱟ, ᱡᱤᱞᱟ ᱯᱟᱨᱜᱟᱱᱟ, ᱯᱚᱱᱚᱛ ᱯᱟᱨᱜᱟᱱᱟ, ᱫᱤᱥᱚᱢ ᱯᱟᱨᱜᱟᱱᱟ ᱫᱷᱟᱹᱨᱤᱡ ᱱᱚᱣᱟ ᱥᱤᱥᱴᱮᱢ ᱵᱮᱱᱟᱣ ᱠᱮᱴᱮᱡ ᱛᱮ ᱦᱩᱭᱩᱜᱼᱟ᱾ ᱟᱨ ᱱᱚᱣᱟ ᱨᱮᱭᱟᱜ ᱚᱫᱷᱤᱠᱟᱨ ᱵᱟᱧᱪᱟᱣ ᱞᱟᱹᱜᱤᱫ ᱠᱷᱟᱱ ᱫᱚ ᱥᱟᱨᱱᱟ ᱫᱷᱚᱨᱚᱢ ᱨᱮ ᱦᱚᱲ ᱡᱩᱢᱤᱫᱚᱜ ᱛᱮ ᱦᱩᱭᱩᱜᱼᱟ ᱦᱟᱯᱛᱟ ᱯᱤᱪᱷᱤ, ᱟᱨ ᱥᱟᱨᱱᱟ ᱫᱷᱚᱨᱚᱢ ᱧᱩᱛᱩᱢ ᱛᱮ ᱴᱟᱠᱟ ᱯᱩᱭᱥᱟᱹ ᱡᱩᱢᱤᱫ ᱛᱮ ᱦᱩᱭᱩᱜᱼᱟ, ᱟᱨ 5 ᱥᱮᱨᱢᱟ ᱨᱮ ᱵᱷᱳᱴ ᱡᱩᱢᱤᱫ ᱛᱮ ᱦᱩᱭᱩᱜᱼᱟ᱾ ᱟᱫᱚ ᱱᱚᱜᱼᱚᱭ ᱱᱚᱝᱠᱟ ᱱᱚᱣᱟ ᱵᱟᱨᱭᱟ ᱟᱠᱷᱲᱟ ᱨᱮ ᱡᱟᱦᱟᱸ ᱤᱧ ᱦᱚᱲᱤᱧ ᱧᱟᱢ ᱞᱮᱫ ᱠᱚᱣᱟᱧ, ᱜᱟᱯᱟᱞᱢᱟᱨᱟᱣ ᱠᱮᱫ ᱠᱚᱣᱟᱧ, ᱟᱫᱚ ᱱᱚᱣᱟ ᱦᱤᱥᱟᱹᱵ ᱛᱮ ᱟᱹᱰᱤ ᱵᱷᱟᱹᱜᱤ ᱠᱚ ᱵᱩᱡᱷᱟᱹᱣ ᱮᱱᱟ᱾ ᱟᱨ ᱚᱱᱟ ᱢᱩᱫᱽᱨᱮ ᱡᱟᱦᱟᱸ ᱛᱤᱱᱟᱹᱜ ᱟᱹᱰᱤᱜᱟᱱ ᱥᱚᱝᱜᱚᱴᱷᱚᱱ ᱜᱩᱨᱞᱟᱹᱣ ᱟᱹᱪᱩᱨᱚᱜ ᱠᱟᱱᱟ, ᱚᱱᱟ ᱵᱷᱤᱛᱨᱤ ᱠᱷᱚᱱ ᱱᱤᱛᱚᱜ ᱡᱚᱛᱚ ᱠᱷᱚᱱ ᱢᱟᱨᱟᱝ ᱥᱚᱝᱜᱚᱴᱷᱚᱱ ᱫᱚ ᱥᱟᱞᱠᱷᱟᱱ ᱢᱩᱨᱢᱩ, ᱡᱟᱦᱟᱸ ᱪᱮ ᱦᱟᱭᱠᱳᱨᱴ, ᱥᱩᱯᱨᱤᱢ, ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱦᱟᱭᱠᱳᱨᱴ ᱟᱨ ᱥᱩᱯᱨᱤᱢ ᱠᱳᱨᱴ ᱨᱮ ᱱᱩᱭᱮ ᱠᱟᱹᱢᱤ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱱᱩᱭ ᱟᱹᱫᱤᱵᱟᱹᱥᱤ ᱠᱚ ᱥᱟᱨᱱᱟ ᱫᱷᱚᱨᱚᱢ ᱨᱮ ᱡᱩᱢᱤᱫ ᱠᱟᱛᱮ ᱮ ᱡᱤᱛᱠᱟᱹᱨ ᱠᱚᱣᱟ ᱢᱮᱱᱛᱮ ᱯᱨᱚᱢᱟᱬᱚᱜ ᱠᱟᱱᱟ᱾ ᱱᱚᱣᱟ ᱦᱤᱥᱟᱹᱵ ᱟᱞᱮ ᱫᱤᱱ ᱦᱤᱞᱳᱜ ᱞᱮ ᱠᱟᱹᱢᱤ ᱠᱟᱱ ᱜᱮᱭᱟ, ᱢᱳᱵᱟᱭᱤᱞ ᱛᱮᱦᱚᱸ ᱞᱮ ᱠᱟᱹᱢᱤ ᱠᱟᱱᱟ, ᱟᱨ ᱦᱚᱲ ᱠᱚ ᱧᱟᱯᱟᱢ ᱠᱟᱛᱮ ᱦᱚᱸ ᱞᱮ ᱠᱟᱹᱢᱤ ᱠᱟᱱᱟ᱾ ᱟᱫᱚ ᱡᱟᱦᱟᱸ ᱛᱤᱱᱟᱹᱜ ᱜᱮ ᱱᱚᱣᱟ ᱥᱮᱸᱜᱮᱞ ᱚᱵᱷᱤᱡᱟᱱ ᱨᱮᱭᱟᱜ ᱠᱟᱛᱷᱟ ᱠᱟᱹᱢᱤ ᱦᱚᱨᱟ ᱟᱠᱚ ᱵᱩᱡᱷᱟᱹᱣ ᱦᱚᱪᱚ ᱵᱟᱠᱷᱨᱟ ᱤᱧᱤᱧ ᱞᱟᱹᱭᱟᱫ ᱠᱚᱣᱟᱹᱧ, ᱟᱨ ᱞᱤᱯᱷᱞᱮᱴ ᱥᱮᱸᱜᱮᱞ ᱯᱟᱹᱨᱥᱤ ᱠᱚᱦᱚᱸᱧ ᱮᱢᱟᱫ ᱠᱚᱣᱟ᱾ ᱟᱨ ᱢᱳᱵᱟᱭᱤᱞ ᱱᱚᱢᱵᱚᱨ ᱠᱚᱧ ᱠᱚᱭ ᱛᱟᱨᱟ ᱠᱮᱫ ᱠᱚᱣᱟ ᱟᱨᱤᱧ ᱢᱮᱛᱟᱣ ᱠᱟᱱᱟ, ᱱᱚᱣᱟ ᱠᱚ ᱛᱟᱵᱚᱱ ᱟᱹᱛᱩ ᱫᱤᱥᱚᱢ ᱨᱮ ᱟᱯᱮ ᱵᱤᱪᱟᱹᱨ ᱯᱮ᱾ ᱟᱨ ᱱᱚᱣᱟ ᱠᱚ ᱟᱨᱦᱚᱸ ᱢᱤᱫ ᱫᱤᱱ ᱱᱮᱰᱟ ᱜᱚᱸᱰᱟ ᱠᱟᱛᱮᱫ ᱟᱵᱚ ᱵᱚ ᱧᱟᱯᱟᱢᱟ ᱟᱨ ᱵᱷᱟᱹᱜᱤ ᱥᱟᱺᱦᱤᱡ ᱵᱚ ᱜᱟᱯᱟᱞ ᱢᱟᱨᱟᱣᱟ᱾ ᱱᱚᱣᱟ ᱠᱚ ᱟᱹᱰᱤ ᱵᱮᱥ ᱜᱮᱞᱮ ᱜᱟᱯᱟᱞ ᱢᱟᱨᱟᱣ ᱮᱱᱟ᱾ ᱟᱨ ᱢᱳᱵᱟᱭᱤᱞ ᱱᱚᱢᱵᱚᱨ ᱠᱚ ᱮᱯᱮᱢ ᱦᱩᱭ ᱠᱟᱛᱮᱫ ᱟᱨ ᱢᱤᱫ ᱫᱤᱱ ᱠᱟᱛᱷᱟ ᱜᱟᱯᱟᱞ ᱢᱟᱨᱟᱣᱟ ᱢᱮᱱᱛᱮ ᱟᱠᱚ ᱦᱚᱸᱠᱚ ᱢᱮᱱᱮᱜᱼᱟ᱾ ᱟᱫᱚ ᱱᱚᱜᱼᱚ ᱱᱚᱝᱠᱟ ᱛᱮᱦᱮᱧᱟᱜ ᱠᱟᱛᱷᱟ ᱠᱟᱹᱢᱤ ᱦᱚᱨᱟ ᱨᱮᱭᱟᱜ ᱨᱤᱯᱳᱨᱴ ᱱᱟᱦᱟᱜ ᱥᱟᱱᱟᱢ ᱠᱚᱜᱮᱧ ᱞᱟᱹᱭ ᱥᱟᱰᱮᱭᱟᱫ ᱵᱚᱱᱟ᱾ ᱟᱨ ᱚᱱᱟ ᱥᱟᱶᱛᱮ ᱠᱩᱥᱩᱢᱤ ᱵᱞᱚᱠ ᱨᱮᱭᱟᱜ ᱫᱮᱣᱜᱟ ᱟᱹᱛᱩ ᱨᱤᱱᱤᱡ ᱢᱤᱫᱴᱤᱡ ᱢᱟᱹᱡᱷᱤ, ᱩᱱᱤ ᱯᱷᱳᱱ ᱛᱮᱦᱚᱧ ᱞᱟᱹᱭᱟᱫ ᱫᱮᱭᱟ ᱡᱮ ᱟᱹᱛᱩ ᱨᱮ ᱢᱩᱛᱩᱞ ᱠᱷᱩᱱᱴᱤ ᱞᱮᱠᱟ ᱯᱮ ᱛᱤᱸᱜᱩ ᱟᱠᱟᱱᱟ ᱛᱟᱵᱚᱱ, 2025 ᱡᱚᱱᱚᱜᱚᱬᱚᱱᱟ ᱦᱚᱲ ᱞᱮᱠᱷᱟ ᱦᱩᱭᱩᱜᱼᱟ᱾ ᱱᱚᱣᱟ ᱨᱮᱭᱟᱜ ᱠᱟᱛᱷᱟ ᱠᱚ ᱡᱩᱫᱤ ᱵᱟᱵᱚ ᱵᱤᱪᱟᱹᱨᱟ, ᱤᱱᱟᱹ ᱠᱷᱟᱱ ᱫᱚ ᱟᱹᱰᱤ ᱢᱟᱨᱟᱝ ᱟᱵᱚ ᱫᱷᱚᱨᱚᱢ ᱦᱤᱥᱟᱹᱵ ᱛᱮᱵᱚ ᱮᱨᱮᱲᱚᱜᱼᱟ᱾ ᱫᱷᱚᱨᱚᱢ ᱨᱮᱭᱟᱜ ᱠᱟᱛᱷᱟ, ᱵᱷᱟᱥᱟ ᱨᱮᱭᱟᱜ ᱠᱟᱛᱷᱟ, ᱦᱟᱥᱟ ᱨᱮᱭᱟᱜ ᱠᱟᱛᱷᱟ, ᱡᱟᱹᱛᱤ ᱨᱮᱭᱟᱜ ᱠᱟᱛᱷᱟ ᱟᱨ ᱠᱩᱬᱵᱤ ᱠᱚ ᱥᱚᱢᱚᱥᱥᱟ, ᱱᱚᱣᱟ ᱠᱚ ᱢᱟᱹᱡᱷᱤ ᱦᱤᱥᱟᱹᱵ ᱛᱮ ᱟᱯᱮ ᱛᱟᱵᱚᱱ ᱵᱤᱪᱟᱹᱨ ᱯᱮ ᱟᱨ ᱦᱚᱲ ᱠᱚ ᱵᱩᱡᱷᱟᱹᱣ ᱠᱚᱯᱮ᱾ ᱟᱨ ᱚᱱᱟ ᱥᱟᱞᱟᱜ ᱛᱮ ᱟᱞᱮ ᱥᱟᱞᱟᱜ ᱦᱚᱸ ᱟᱯᱮ ᱧᱟᱯᱟᱢ ᱫᱚᱨᱠᱟᱨᱟ ᱟᱨ ᱟᱹᱛᱩ ᱫᱤᱥᱚᱢ ᱨᱮᱱ ᱵᱟᱹᱭ ᱵᱟᱹᱭ ᱛᱮ ᱟᱵᱚ ᱵᱚ ᱥᱩᱫᱷᱟᱹᱨ ᱠᱚᱣᱟ᱾ ᱟᱫᱚ ᱱᱚᱣᱟ ᱦᱚᱸ ᱱᱩᱭ ᱢᱳᱵᱟᱭᱤᱞ ᱛᱮ ᱜᱟᱯᱟᱞᱢᱟᱨᱟᱣ ᱠᱟᱛᱮᱫ ᱤᱧ ᱞᱟᱹᱭᱟᱫ ᱫᱮᱭᱟ᱾ ᱟᱫᱚ ᱩᱱᱤ ᱦᱚᱸᱭ ᱢᱮᱱᱮᱫᱼᱟ, ᱴᱷᱤᱠ ᱜᱮᱭᱟ, ᱱᱚᱣᱟ ᱠᱚ ᱵᱤᱪᱟᱹᱨ ᱫᱚᱨᱠᱟᱨᱟ, ᱜᱟᱯᱟᱞᱢᱟᱨᱟᱣ ᱫᱚᱨᱠᱟᱨᱟ ᱟᱨ ᱱᱚᱣᱟ ᱨᱮ ᱵᱟᱹᱭ ᱵᱟᱹᱭ ᱛᱮ ᱥᱩᱫᱷᱟᱹᱨ ᱫᱚᱨᱠᱟᱨ ᱜᱮᱭᱟ᱾ ᱟᱫᱚ ᱱᱚᱝᱠᱟᱱᱟᱜ ᱢᱳᱵᱟᱭᱤᱞ ᱛᱮ ᱜᱟᱯᱟᱞᱢᱟᱨᱟᱣ ᱟᱨ ᱦᱚᱲ ᱛᱩᱞᱩᱡ ᱛᱮ ᱤᱧ ᱪᱟᱞᱟᱣ ᱠᱟᱛᱮ ᱡᱟᱦᱟᱸ ᱤᱧ ᱠᱟᱹᱢᱤ ᱦᱚᱨᱟᱧ ᱨᱤᱯᱳᱨᱴ ᱠᱮᱜᱼᱟ, ᱟᱫᱚ ᱱᱚᱣᱟ ᱠᱚᱜᱮ ᱢᱟ ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱡᱚᱦᱟᱨ᱾ ᱱᱚᱰᱮ ᱜᱮ᱾